ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱽᱨᱚᱢ᱾ ᱫᱤᱥᱚᱢ ᱨᱮ ᱯᱟᱨᱚᱢᱮᱱ 24 ᱴᱟᱲᱟᱝ ᱨᱮ 19,148 ᱡᱚᱱᱟ ᱱᱚᱵᱮᱞ ᱠᱳᱨᱳᱱᱟ ᱵᱷᱟᱭᱨᱟᱥ ᱛᱮᱠᱚ ᱡᱟᱹᱵᱩᱱ ᱟᱠᱟᱱᱟ᱾ ᱱᱚᱣᱟ ᱱᱤᱭᱟᱹ ᱡᱚᱛᱚ ᱨᱮ ᱡᱟᱹᱵᱩᱱ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 6,04,641 ᱨᱮ ᱥᱮᱴᱮᱨ ᱟᱠᱟᱱᱟ᱾ ᱱᱚᱣᱟ ᱨᱩᱣᱟᱹ ᱠᱷᱚᱱ ᱯᱷᱟᱨᱱᱟᱣ ᱟᱠᱟᱱᱟ ᱠᱚ 3,59,859 ᱡᱚᱱᱟ᱾ ᱯᱷᱟᱨᱱᱟᱣ ᱟᱠᱟᱱ ᱨᱮᱭᱟᱜ ᱦᱟᱨ ᱫᱚ ᱠᱚᱢ ᱠᱟᱛᱮ 6 ᱥᱟᱭ ᱦᱤᱸᱥ ᱠᱟᱱᱟ᱾ ᱯᱟᱨᱚᱢᱮᱱ 24 ᱴᱟᱲᱟᱝ ᱨᱮ 434 ᱡᱚᱱᱟ ᱠᱚ ᱜᱚᱡ ᱟᱠᱟᱱ ᱨᱮ ᱜᱩᱡᱩᱜ ᱠᱚᱣᱟᱜ ᱞᱮᱠᱷᱟ 17,834 ᱨᱮ ᱥᱮᱴᱮᱨ ᱟᱠᱟᱱᱟ᱾ ᱜᱚᱴᱟ ᱫᱷᱟᱹᱨᱛᱤ ᱨᱮ ᱱᱚᱵᱮᱞ ᱠᱳᱨᱳᱱᱟ ᱵᱷᱟᱭᱨᱟᱥ ᱛᱮ ᱡᱟᱹᱵᱩᱱ ᱟᱠᱟᱱ ᱠᱚᱣᱟᱜ ᱞᱮᱠᱷᱟ 1,08,19,957 ᱨᱮ ᱥᱮᱴᱮᱨ ᱟᱠᱟᱱᱟ᱾ ᱜᱚᱡ ᱟᱠᱟᱱᱟ ᱠᱚ 5,19,274 ᱡᱚᱱᱟ᱾ ᱪᱮᱴᱷᱟᱣ ᱟᱠᱟᱱᱟ ᱠᱚ 60,40,367 ᱡᱚᱱᱟ᱾ ᱟᱢᱮᱨᱤᱠᱟ ᱨᱮ ᱥᱟᱱᱟᱢ ᱠᱷᱚᱱ ᱡᱟᱹᱥᱛᱤ ᱦᱚᱲ ᱠᱳᱵᱷᱤᱰ-19 ᱛᱮᱠᱚ ᱡᱟᱹᱵᱩᱱ ᱟᱠᱟᱱᱟ᱾ ᱱᱩᱠᱩ ᱢᱩᱫᱽᱨᱮ 1,30,798 ᱡᱚᱱᱟ ᱠᱚ ᱜᱚᱡ ᱟᱠᱟᱱᱟ᱾ ᱢᱟᱱᱣᱟᱨᱤ ᱫᱩᱨᱤᱵ ᱩᱛᱱᱟᱹᱣ ᱢᱚᱱᱛᱨᱤ ᱢᱟᱱᱚᱛᱟᱱ ᱨᱚᱢᱮᱥ ᱯᱳᱠᱷᱨᱤᱭᱟᱞ ᱱᱤᱥᱟᱝᱠ ᱟᱨ ᱦᱚᱲᱢᱚ ᱥᱟᱶᱟᱨ ᱢᱚᱱᱛᱨᱤ ᱰᱚᱠᱴᱚᱨ ᱦᱚᱨᱥ ᱵᱚᱨᱫᱷᱚᱱ ᱛᱟᱹᱠᱤᱱ ᱫᱮᱱᱮ ᱵᱟᱱᱟᱨ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱨᱟᱱ ᱵᱮᱱᱟᱣ ᱨᱮᱭᱟᱜ ᱠᱤᱱ ᱮᱛᱚᱦᱚᱵ ᱟᱠᱟᱫᱟ᱾ ᱢᱟᱱᱚᱛᱟᱱ ᱯᱳᱠᱷᱨᱤᱭᱟᱞ ᱟᱨ ᱰᱚᱠᱴᱚᱨ ᱦᱚᱨᱥ ᱵᱚᱨᱫᱷᱚᱱ ᱪᱷᱟᱰᱟ ᱦᱚᱸ ᱯᱟᱹᱴᱷᱩᱣᱟᱹ ᱠᱚᱲᱟᱠᱩᱲᱤ, ᱠᱷᱚᱸᱫᱽᱨᱚᱸᱫᱤᱭᱟᱹ ᱟᱨ ᱯᱮᱥᱟᱫᱟᱨ ᱠᱚᱣᱟᱜ ᱱᱚᱣᱟ ᱦᱮᱠᱟᱛᱷᱚᱱ ᱨᱮ ᱥᱮᱞᱮᱫ ᱠᱟᱛᱮ ᱠᱳᱵᱷᱤᱰ-19 ᱡᱟᱸᱜᱮ ᱫᱟᱨᱟᱢ ᱨᱮ ᱱᱟᱣᱟ ᱨᱟᱱ ᱵᱮᱱᱟᱣ ᱨᱮᱭᱟᱜ ᱥᱟᱞᱦᱟ ᱠᱤᱱ ᱮᱢ ᱟᱠᱟᱱᱟ᱾ ᱢᱟᱨᱠᱤᱱ ᱡᱩᱠᱛᱚᱨᱟᱥᱴᱨᱚ ᱨᱮ ᱠᱳᱵᱷᱤᱰ-19 ᱟᱱᱟᱴ ᱡᱟᱸᱜᱮ ᱫᱟᱨᱟᱢ ᱨᱮ ᱧᱩᱢᱟᱱᱟᱜ ᱮᱱᱮᱢ ᱠᱷᱟᱹᱛᱤᱨ ᱵᱟᱨᱭᱟ ᱵᱷᱟᱨᱚᱛᱤᱭᱟᱹ ᱫᱚ ᱟᱢᱮᱨᱤᱠᱟ ᱯᱷᱟᱣᱩᱱᱰᱮᱥᱚᱱ ᱯᱟᱦᱴᱟ ᱠᱷᱚᱱ ᱠᱤᱱ ᱢᱟᱱᱚᱛ ᱦᱚᱪᱚᱜ ᱠᱟᱱᱟ᱾ ᱯᱩᱞᱤᱛᱡᱟᱨ ᱥᱤᱨᱯᱟᱹ ᱡᱤᱛᱠᱟᱹᱨᱤᱭᱟᱹ ᱚᱱᱚᱞᱤᱭᱟᱹ ᱛᱟᱦᱟ ᱠᱮᱱᱥᱟᱨ ᱜᱟᱹᱠᱷᱩᱲᱤᱭᱟᱹ ᱥᱤᱫᱽᱫᱷᱟᱨᱛᱷᱚ ᱢᱩᱠᱷᱟᱨᱡᱤ ᱟᱨ ᱦᱟᱨᱵᱷᱟᱨᱰ ᱵᱤᱥᱣᱚᱵᱤᱫᱽᱫᱟᱹᱜᱟᱲ ᱨᱮᱱ ᱠᱟᱹᱣᱰᱤ ᱱᱤᱛᱤ ᱨᱮᱱ ᱯᱨᱚᱯᱷᱮᱥᱚᱨ ᱨᱟᱡᱽ ᱥᱮᱴᱷᱤ ᱛᱟᱹᱠᱤᱱ 2020 ᱜᱨᱮᱴ ᱤᱢᱤᱜᱨᱟᱱᱴᱥ ᱥᱤᱨᱯᱟᱹ ᱛᱮᱠᱤᱱ ᱢᱟᱱᱚᱛ ᱦᱚᱪᱚᱜᱼᱟ᱾ ᱫᱟᱹᱠᱷᱤᱱ ᱫᱤᱱᱟᱡᱽᱯᱩᱨ ᱡᱮᱞᱟ ᱨᱮᱭᱟᱜ ᱵᱩᱱᱤᱭᱟᱫᱽᱯᱩᱨ ᱴᱨᱟᱭᱵᱟᱞ ᱮᱢᱯᱞᱚᱭᱤᱡᱽ ᱮᱥᱳᱥᱤᱭᱮᱥᱚᱱ ᱟᱜ ᱠᱩᱨᱩᱢᱩᱴᱩ ᱛᱮ ᱡᱟᱣ ᱥᱮᱨᱢᱟ ᱞᱮᱠᱟ ᱱᱮᱥ ᱦᱚᱸ ᱥᱟᱢᱟᱡᱤᱭᱟᱹ ᱯᱷᱟᱨᱟᱠ ᱵᱟᱹᱡᱟᱹᱭ ᱫᱚᱦᱚ ᱠᱟᱛᱮ ᱦᱩᱞ ᱢᱟᱦᱟ ᱠᱚ ᱢᱟᱱᱟᱣ ᱠᱮᱫᱟ᱾ ᱪᱟᱞᱟᱣᱮᱱ 30ᱥᱮ ᱡᱩᱱ ᱥᱮᱛᱟᱜ 9 ᱵᱟᱡᱮ ᱜᱟᱶᱛᱟ ᱨᱮᱱ ᱥᱟᱵᱷᱟᱢᱩᱠᱷᱤᱭᱟᱹ ᱥᱟᱱᱛᱟᱞ ᱵᱤᱨ ᱵᱟᱱᱴᱟ ᱠᱚ ᱩᱭᱦᱟᱹᱨ ᱛᱮ ᱪᱤᱨ ᱮ ᱦᱤᱯᱤᱲ ᱠᱮᱫᱟ᱾ ᱤᱱᱟᱹ ᱛᱟᱭᱚᱢ ᱥᱤᱫᱩ ᱠᱟᱹᱱᱦᱩᱣᱟᱜ ᱪᱤᱛᱟᱹᱨ ᱨᱮ ᱵᱟᱦᱟ ᱢᱟᱞᱟᱭ ᱟᱨᱟᱣ ᱠᱮᱫᱟ᱾ ᱤᱱᱟᱹ ᱛᱟᱭᱚᱢ ᱫᱚ ᱥᱟᱱᱛᱟᱞ ᱦᱩᱞ ᱨᱮᱭᱟᱜ ᱱᱟᱜᱟᱢ ᱵᱟᱵᱚᱛ ᱨᱮᱠᱚ ᱜᱟᱞᱢᱟᱨᱟᱣ ᱠᱮᱫᱟ᱾ ᱦᱩᱞ ᱢᱟᱦᱟ ᱥᱟᱯᱲᱟᱣ ᱟᱠᱷᱲᱟ ᱨᱮ ᱢᱟᱱᱚᱛᱟᱱ ᱥᱩᱱᱤᱞ ᱥᱚᱨᱮᱱ, ᱢᱟᱱᱚᱛᱟᱱ ᱱᱚᱨᱮᱱ ᱴᱩᱰᱩ, ᱢᱟᱱᱚᱛᱟᱱ ᱥᱩᱵᱷᱟᱥ ᱦᱮᱢᱵᱨᱚᱢ, ᱢᱟᱱᱚᱛᱟᱱ ᱡᱳᱱᱟ ᱢᱟᱨᱰᱤ ᱥᱟᱶᱛᱮ ᱮᱢᱟᱱ ᱢᱟᱱᱚᱛᱟᱱ ᱠᱚ ᱥᱮᱴᱮᱨ ᱠᱚ ᱛᱟᱦᱮᱸ ᱠᱟᱱᱟ᱾ ᱫᱟᱹᱠᱷᱤᱱ 24 ᱯᱚᱨᱜᱚᱱᱟ ᱨᱮᱭᱟᱜ ᱠᱩᱞᱛᱩᱞᱤ BDO office ᱨᱮ ᱛᱮᱦᱮᱧ ᱥᱮᱛᱟᱜ ᱟᱢᱯᱟᱱ ᱦᱚᱭ ᱵᱷᱟᱨᱰᱳ ᱨᱮᱭᱟᱜ ᱠᱷᱚᱛᱤ ᱯᱩᱨᱟᱹᱣ ᱫᱟᱨᱠᱷᱟᱥ ᱮᱢᱚᱜ ᱚᱠᱛᱮ ᱟᱹᱰᱤ ᱜᱮ ᱵᱷᱤᱲ ᱠᱟᱨᱚᱱᱟᱜ ᱛᱮ ᱢᱤᱫ ᱵᱟᱨ ᱦᱚᱲ ᱡᱟᱸᱜᱟ ᱛᱮᱠᱚ ᱞᱮᱵᱮᱫ ᱞᱚᱴᱚᱢ ᱠᱮᱫ ᱠᱚᱣᱟ᱾ ᱯᱩᱞᱤᱥ ᱚᱱᱚᱞ ᱨᱮ ᱵᱟᱰᱟᱭ ᱟᱠᱟᱱᱟ, ᱢᱤᱫᱴᱮᱱ ᱜᱮ ᱠᱟᱣᱩᱱᱴᱟᱨ ᱡᱷᱤᱡ ᱛᱟᱦᱮᱸ ᱠᱟᱱᱟ᱾ ᱵᱷᱤᱲ ᱨᱮ ᱠᱚᱢ ᱠᱟᱛᱮ 7000 ᱞᱮᱠᱟ ᱦᱚᱲ ᱠᱚ ᱛᱟᱦᱮᱸ ᱠᱟᱱᱟ᱾ ᱵᱟᱡᱟᱣ ᱟᱠᱟᱱ ᱦᱚᱲ ᱫᱚ ᱚᱸᱰᱮᱱᱟᱜ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱩᱛᱛᱚᱨ 24 ᱯᱚᱨᱜᱚᱱᱟ ᱨᱮᱭᱟᱜ ᱵᱚᱱᱜᱟ ᱵᱷᱟᱨᱚᱛ ᱵᱟᱝᱞᱟᱫᱮᱥ ᱥᱤᱢᱟᱹ ᱱᱟᱠᱷᱟ ᱯᱮᱴᱨᱟᱯᱳᱞ ᱛᱮ ᱛᱮᱦᱮᱧ ᱦᱚᱸ ᱫᱩᱨᱤᱵᱽ ᱨᱚᱯᱛᱟᱱᱤ ᱫᱚ ᱵᱚᱱᱫ ᱜᱮ ᱢᱮᱱᱟᱜᱼᱟ᱾ ᱥᱤᱢᱟᱹ ᱱᱟᱠᱷᱟ ᱨᱮ ᱠᱚᱢ ᱠᱟᱛᱮ 14 ᱫᱩᱨᱤᱵᱽ ᱵᱟᱹᱦᱤ ᱴᱨᱟᱠ ᱛᱮᱸᱜᱚ ᱟᱠᱟᱱ ᱢᱮᱱᱟᱜᱼᱟ᱾ ᱚᱱᱟ ᱠᱚ ᱴᱨᱟᱠ ᱨᱮ ᱥᱮᱭᱟᱜ ᱞᱮᱠᱟᱱᱟᱜ ᱫᱩᱨᱤᱵᱽ ᱠᱚ ᱢᱮᱱᱟᱜᱼᱟ᱾ Petrapole Clearing Agent Staff Welfare Association ᱨᱮᱱ ᱥᱚᱪᱤᱵᱽ ᱢᱟᱱᱚᱛᱟᱱ ᱠᱟᱨᱛᱤᱠ ᱪᱚᱠᱨᱚᱵᱚᱨᱛᱤᱭ ᱢᱮᱱ ᱠᱟᱫᱟ, ᱵᱟᱝᱞᱟᱫᱮᱥ ᱥᱚᱨᱠᱟᱨ ᱚᱱᱟ ᱫᱤᱥᱚᱢ ᱨᱮᱭᱟᱜ ᱫᱩᱨᱤᱵᱽ ᱵᱷᱟᱨᱚᱛ ᱛᱮ ᱵᱟᱭ ᱨᱚᱯᱛᱟᱱᱤ ᱫᱟᱲᱮᱭᱟᱜ ᱠᱷᱟᱱ, ᱛᱚᱵᱮ ᱫᱚ ᱫᱩᱨᱤᱵᱽ ᱵᱟᱭ ᱟᱢᱫᱟᱱᱤ ᱦᱚᱪᱚᱣᱟᱜᱼᱟ᱾ ᱯᱩᱨᱩᱵ ᱵᱚᱨᱫᱷᱚᱢᱟᱱ ᱨᱮᱭᱟᱜ ᱢᱮᱢᱟᱨᱤ ᱛᱷᱟᱱᱟ ᱟᱣᱛᱟ ᱨᱮ ᱢᱮᱱᱟᱜ ᱡᱷᱤᱠᱨᱟ ᱟᱛᱳ ᱨᱮ ᱠᱟᱹᱢᱤᱱᱟᱞ ᱦᱟᱡᱚᱝ ᱠᱷᱟᱹᱴᱟᱹᱞᱤ ᱦᱚᱲ ᱠᱚ ᱞᱟᱹᱜᱤᱫ ᱵᱟᱠᱷᱨᱟᱣ ᱟᱠᱟᱱ ᱯᱷᱩᱰ ᱠᱩᱯᱚᱱ ᱵᱟᱝ ᱦᱟᱹᱴᱤᱧ ᱠᱟᱛᱮ ᱚᱱᱟ ᱫᱚ ᱟᱡ ᱴᱷᱮᱱ ᱜᱮᱭ ᱫᱚᱦᱚ ᱟᱠᱟᱫ ᱞᱟᱹᱞᱤᱥ ᱨᱮ ᱢᱤᱫ ᱦᱚᱲ ᱰᱤᱞᱟᱨ ᱦᱚᱞᱟᱱᱚᱜ ᱠᱚ ᱜᱨᱮᱯᱛᱟᱨ ᱟᱠᱟᱫᱮᱭᱟ᱾ ᱥᱟᱵ ᱟᱠᱟᱫᱮ ᱵᱤᱡᱚᱭ ᱠᱩᱢᱟᱨ ᱜᱷᱳᱥ ᱛᱮᱦᱮᱧ ᱵᱚᱨᱫᱷᱚᱢᱟᱱ ᱠᱳᱨᱴ ᱨᱮᱠᱚ ᱥᱚᱫᱚᱨ ᱞᱮᱫᱮ ᱨᱮ ᱩᱱᱤ ᱫᱚ 4 ᱢᱟᱦᱟ ᱯᱩᱞᱤᱥᱟᱜ ᱦᱮᱯᱟᱡᱚᱛ ᱨᱮᱠᱚ ᱠᱳᱞ ᱟᱠᱟᱫᱮᱭᱟ᱾ ᱢᱮᱱ ᱛᱚᱨᱟ ᱜᱟᱱᱚᱜᱼᱟ, ᱦᱚᱞᱟᱱᱚᱜ ᱡᱷᱤᱠᱨᱟ ᱟᱛᱳ ᱨᱮᱱ ᱠᱷᱟᱹᱴᱟᱹᱞᱤ ᱦᱚᱲ ᱫᱚ ᱯᱷᱩᱰ ᱠᱩᱯᱚᱱ ᱵᱟᱠᱚ ᱧᱟᱢ ᱟᱠᱟᱫ ᱠᱷᱟᱹᱛᱤᱨ ᱵᱤᱨᱳᱫᱷ ᱠᱚ ᱥᱚᱫᱚᱨᱮᱫ ᱠᱟᱱ ᱛᱟᱦᱮᱱᱟ᱾ ᱱᱮᱣᱛᱟ ᱯᱨᱚᱯᱷᱮᱥᱚᱨ, ᱯᱮᱨᱟ ᱴᱤᱪᱟᱨ ᱟᱨ ᱪᱩᱠᱛᱤ ᱞᱮᱠᱟᱛᱮ ᱵᱟᱦᱟᱞ ᱠᱚᱞᱮᱡᱽ ᱪᱮᱪᱮᱫ ᱢᱟᱦᱟᱥᱚᱭ ᱠᱚ ᱞᱟᱯᱷᱟᱝ ᱥᱤᱠᱷᱱᱟᱹᱛ ᱫᱚᱯᱛᱚᱨᱟᱜ ᱦᱩᱠᱩᱢ ᱞᱮᱠᱟᱛᱮ ᱥᱴᱮᱴ ᱮᱰᱮᱰ ᱪᱮᱪᱮᱫ ᱢᱟᱦᱟᱥᱚᱭ ᱨᱮᱭᱟᱜ ᱢᱟᱹᱨᱡᱟᱹᱫ ᱠᱚ ᱮᱢᱟᱣᱟᱠᱟᱫ ᱠᱚᱣᱟ᱾ ᱱᱚᱫᱤᱭᱟ ᱡᱤᱞᱟ ᱨᱮᱭᱟᱜ ᱠᱚᱞᱮᱡᱽ ᱠᱚᱨᱮ ᱩᱱᱠᱩ ᱪᱮᱪᱮᱫ ᱢᱟᱦᱟᱥᱚᱭ ᱫᱚ ᱵᱟᱦᱟᱞᱤ ᱥᱟᱠᱟᱢ ᱮᱢᱟ ᱠᱚ ᱨᱮᱭᱟᱜ ᱠᱟᱹᱢᱤ ᱮᱦᱚᱵ ᱟᱠᱟᱱᱟ᱾ ᱱᱩᱱᱫᱤᱱ ᱱᱩᱠᱩ ᱪᱮᱪᱮᱫ ᱢᱟᱦᱟᱥᱚᱭ ᱫᱚ ᱵᱮᱛᱤᱛᱤ ᱞᱮᱠᱟᱛᱮ ᱟᱹᱰᱤ ᱠᱚᱢ ᱵᱮᱛᱚᱱ ᱛᱮ ᱠᱚᱞᱮᱡᱽ ᱨᱮᱠᱚ ᱯᱟᱲᱦᱟᱣᱮᱫ ᱠᱚ ᱛᱟᱦᱮᱸ ᱠᱟᱱᱟ᱾ ᱡᱚᱞᱯᱟᱭᱜᱩᱲᱤ ᱡᱮᱞᱟ ᱨᱮ ᱦᱚᱞᱟ ᱧᱤᱫᱟᱹ ᱠᱷᱚᱱ ᱫᱷᱩᱯᱟᱹᱴ ᱫᱟᱜ ᱡᱟᱹᱲᱤ ᱟᱨ ᱵᱷᱩᱴᱟᱱ ᱵᱩᱨᱩ ᱚᱱᱟ ᱟᱰᱮᱯᱟᱥᱮ ᱮᱞᱟᱠᱟ ᱨᱮ ᱫᱟᱜ ᱡᱟᱹᱲᱤ ᱠᱷᱟᱹᱛᱤᱨ ᱰᱩᱣᱟᱨᱥ ᱨᱮᱭᱟᱜ ᱦᱟᱹᱛᱤᱱᱟᱞᱟ, ᱯᱷᱟᱞᱟᱠᱟᱴᱟ ᱨᱮᱭᱟᱜ ᱢᱩᱡᱽᱱᱟᱭ ᱟᱨ ᱰᱟᱭᱱᱟ ᱥᱟᱶᱛᱮ ᱟᱭᱢᱟ ᱱᱟᱹᱭ ᱠᱚ ᱨᱮᱭᱟᱜ ᱫᱟᱜ ᱵᱟᱲᱦᱟᱜ ᱠᱟᱱᱟ᱾ ᱟᱭᱢᱟ ᱜᱮ ᱪᱟ ᱵᱟᱜᱽᱣᱟᱱ ᱨᱮ ᱫᱟᱜ ᱵᱚᱞᱚ ᱟᱠᱟᱱᱟ᱾ ᱵᱤᱱᱱᱟᱜᱩᱲᱤ ᱥᱮᱱᱚᱜ ᱯᱚᱱᱚᱛ ᱥᱚᱲᱚᱠ ᱪᱮᱛᱟᱱ ᱛᱮ ᱦᱟᱹᱛᱤ ᱱᱟᱞᱟ ᱨᱮᱭᱟᱜ ᱫᱟᱜ ᱟᱹᱛᱩ ᱯᱟᱨᱚᱢᱚᱜ ᱠᱟᱱ ᱨᱮ ᱥᱮᱱᱚᱜ ᱦᱤᱡᱩᱜ ᱨᱮ ᱚᱥᱩᱵᱤᱫᱷᱟ ᱦᱩᱭᱩᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱡᱷᱤᱯᱤᱨ ᱡᱷᱤᱯᱤᱨ ᱮ ᱫᱟᱜ ᱠᱮᱫᱟ ᱜᱚ, ᱦᱤᱥᱤᱨ ᱦᱤᱥᱤᱨ ᱮ ᱦᱚᱭ ᱠᱮᱫᱟ᱾ ᱡᱟᱭ ᱱᱟᱜᱟᱨ ᱠᱩᱞᱦᱤ ᱵᱤᱫᱩ ᱞᱚᱥᱚᱫ ᱮᱱᱟ ᱨᱮ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱚᱱᱤᱞ ᱢᱟᱱᱰᱤ ᱟᱨ ᱥᱟᱶᱛᱮᱱ ᱠᱚ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱟᱭᱳ ᱜᱮ ᱜᱤᱫᱽᱨᱟᱹ ᱨᱮᱱ ᱯᱳᱭᱞᱳ ᱢᱟᱪᱮᱫ᱾ ᱱᱚᱣᱟ ᱥᱟᱛᱟᱢ ᱵᱟᱵᱚᱛ ᱛᱮ ᱛᱷᱩᱛᱤ ᱛᱷᱩᱛᱤᱭᱮᱫᱟᱭ ᱡᱮᱥᱩᱯᱷᱤᱱᱟ ᱦᱮᱢᱵᱽᱨᱚᱢ᱾ ᱮᱸᱜᱟᱛ ᱫᱚ ᱜᱤᱫᱽᱨᱟᱹ ᱨᱮᱱ ᱯᱟᱹᱦᱤᱞ ᱪᱮᱪᱮᱫᱤᱡ ᱠᱟᱱᱟᱭ᱾ ᱱᱚᱣᱟ ᱠᱟᱛᱷᱟ ᱫᱚ ᱥᱟᱱᱟᱢ ᱥᱮᱡ ᱛᱮ ᱟᱹᱰᱤ ᱡᱚᱛᱷᱟᱛ ᱟᱨ ᱥᱟᱹᱨᱤ ᱩᱛᱟᱹᱨᱟᱜ ᱠᱟᱱᱟ᱾ ᱟᱵᱚ ᱵᱚᱱ ᱵᱟᱰᱟᱭᱟ, ᱢᱤᱫᱴᱮᱱ ᱜᱤᱫᱽᱨᱟᱹ ᱫᱷᱟᱹᱨᱛᱤ ᱨᱮᱭᱟᱜ ᱯᱟᱹᱦᱤᱞ ᱢᱟᱨᱥᱟᱞ ᱧᱮᱞ ᱦᱤᱞᱳᱜ ᱠᱷᱚᱱ ᱜᱤᱫᱽᱨᱟᱹ ᱦᱟᱨᱟ ᱡᱩᱣᱟᱹᱱᱚᱜ ᱦᱟᱹᱵᱤᱡ ᱜᱚᱜᱚᱣᱟᱜ ᱫᱟᱭᱤᱛᱛᱚ ᱫᱚ ᱟᱹᱰᱤ ᱜᱮ ᱢᱟᱨᱟᱝ ᱜᱮᱭᱟ᱾ ᱜᱤᱫᱽᱨᱟᱹᱣᱟᱜ ᱡᱚᱢ ᱧᱩ ᱠᱷᱚᱱ ᱮᱦᱚᱵ ᱠᱟᱛᱮ ᱨᱩᱣᱟᱹ ᱦᱟᱹᱥᱩ, ᱥᱟᱱᱟᱢ ᱞᱮᱠᱟᱱᱟᱜ ᱠᱟᱹᱢᱤ ᱵᱷᱟᱨ ᱧᱮᱞ ᱥᱟᱢᱵᱲᱟᱣ ᱦᱩᱭᱩᱜ ᱛᱟᱵᱚᱱᱟ᱾ ᱜᱤᱫᱽᱨᱟᱹ ᱪᱟᱪᱚ ᱚᱠᱛᱮ ᱩᱱᱤ ᱫᱚ ᱯᱟᱹᱦᱤᱞ ᱯᱟᱹᱨᱥᱤ ᱜᱚᱜᱚᱣᱟᱜ ᱢᱚᱪᱟ ᱠᱷᱚᱱ ᱟᱸᱡᱚᱢ ᱠᱟᱛᱮᱭ ᱪᱮᱫ ᱮᱫ ᱠᱟᱱᱟ᱾ ᱚᱱᱟ ᱛᱮᱜᱮ ᱡᱟᱱᱟᱢ ᱛᱚᱨᱟ ᱧᱟᱢ ᱟᱠᱟᱫ ᱯᱟᱹᱨᱥᱤ ᱫᱚ ᱜᱚ ᱯᱟᱹᱨᱥᱤ ᱵᱚᱱ ᱢᱮᱛᱟᱜ ᱠᱟᱱᱟ᱾ ᱱᱚᱣᱟ ᱯᱟᱹᱨᱥᱤ ᱫᱚ ᱮᱸᱜᱟᱛ ᱛᱚᱣᱟ ᱞᱮᱠᱟᱜᱮ ᱦᱮᱲᱮᱢᱟ᱾ ᱱᱚᱣᱟ ᱯᱟᱹᱨᱥᱤ ᱛᱮᱜᱮ ᱮᱸᱜᱟᱛ ᱫᱚ ᱜᱤᱫᱽᱨᱟᱹ ᱛᱟᱭ ᱥᱚᱢᱟᱡᱽ ᱡᱤᱭᱚᱱ ᱨᱮᱭᱟᱜ ᱥᱟᱱᱟᱢ ᱞᱮᱠᱟᱱ ᱵᱩᱜᱤ ᱵᱟᱹᱲᱤᱡᱟᱜ ᱮ ᱥᱤᱠᱷᱟᱹᱣ ᱯᱟᱲᱦᱟᱣᱮᱭᱟ᱾ ᱥᱚᱢᱟᱡᱽ ᱡᱤᱭᱚᱱ ᱨᱮᱭᱟᱜ ᱟᱪᱟᱨ ᱵᱮᱣᱦᱟᱨ, ᱱᱮᱭ ᱫᱷᱚᱨᱚᱢ, ᱮᱸᱜᱟᱛᱟᱜ ᱦᱮᱣ ᱦᱚᱵᱚᱨ ᱠᱷᱚᱱ ᱮᱦᱚᱵ ᱠᱟᱛᱮ ᱜᱤᱫᱽᱨᱟᱹ ᱦᱟᱨᱟ ᱡᱩᱣᱟᱹᱱᱚᱜ ᱦᱟᱹᱵᱤᱡ ᱡᱟᱱᱟᱢ ᱟᱭᱳ ᱴᱷᱮᱱ ᱠᱷᱚᱱ ᱟᱹᱰᱤ ᱟᱞᱜᱟ ᱛᱮ ᱪᱮᱫ ᱫᱟᱲᱮᱭᱟᱜᱼᱟ᱾ ᱫᱷᱟᱹᱨᱛᱤ ᱨᱮᱱ ᱛᱟᱢᱟᱢ ᱢᱟᱱᱣᱟ ᱦᱚᱯᱚᱱ ᱠᱚᱜᱮ ᱱᱚᱣᱟ ᱫᱷᱟᱨᱟ ᱛᱮᱜᱮ ᱮᱸᱜᱟᱛ ᱴᱷᱮᱱ ᱠᱷᱚᱱ ᱯᱟᱹᱦᱤᱞ ᱥᱤᱠᱷᱱᱟᱹᱛ ᱫᱚᱠᱚ ᱧᱟᱢᱮᱫ ᱠᱟᱱᱟ᱾ ᱪᱮᱫᱟᱜ ᱡᱮ ᱢᱤᱫᱴᱮᱱ ᱦᱟᱞᱮ ᱵᱟᱞᱮ ᱜᱤᱫᱽᱨᱟᱹ ᱴᱷᱮᱱ ᱱᱚᱣᱟ ᱫᱷᱟᱹᱨᱛᱤ ᱨᱮᱭᱟᱜ ᱥᱟᱱᱟᱢᱟᱜ ᱜᱮ ᱟᱹᱱᱟᱹᱲᱤ ᱟᱨ ᱵᱤᱱ ᱵᱟᱰᱟᱭᱟᱜ ᱠᱟᱱᱟ᱾ ᱚᱱᱟ ᱵᱤᱱ ᱵᱟᱰᱟᱭᱟᱜ ᱠᱚ ᱵᱟᱰᱟᱭ ᱡᱚᱝ ᱞᱟᱹᱜᱤᱫ ᱩᱱᱤ ᱫᱚ ᱡᱟᱣᱜᱮ ᱮᱸᱜᱟᱛ ᱛᱮᱫ ᱮ ᱠᱩᱞᱤᱭᱮᱭᱟ᱾ ᱚᱱᱟ ᱠᱚ ᱵᱟᱰᱟᱭ ᱡᱚᱝ ᱟᱨ ᱧᱮᱞ ᱴᱷᱤᱠ ᱞᱟᱹᱜᱤᱫ ᱮᱸᱜᱟᱛ ᱛᱮᱫ ᱫᱚ ᱚᱱᱟ ᱠᱚ ᱠᱩᱠᱞᱤ ᱨᱮᱭᱟᱜ ᱡᱚᱵᱟᱵ ᱫᱚ ᱢᱚᱡᱽ ᱛᱮᱭ ᱞᱟᱹᱭ ᱵᱩᱡᱷᱟᱹᱣ ᱟᱭᱟ᱾ ᱮᱱ ᱠᱟᱛᱷᱟᱭ, ᱱᱚᱣᱟ ᱫᱚ ᱱᱚᱣᱟ ᱠᱟᱱᱟ ᱟᱨ ᱦᱟᱱᱟ ᱫᱚ ᱦᱟᱱᱟ ᱠᱟᱱᱟ᱾ ᱤᱱᱟᱹ ᱥᱟᱶᱛᱮ ᱜᱤᱫᱽᱨᱟᱹ ᱫᱚ ᱟᱯᱟᱛ ᱴᱷᱮᱱ ᱠᱷᱚᱱ ᱥᱮ ᱚᱲᱟᱜ ᱨᱮ ᱢᱮᱱᱟᱜ ᱠᱚ ᱜᱚᱜᱚ, ᱵᱟᱵᱟ, ᱫᱤᱫᱤ, ᱫᱟᱫᱟ, ᱟᱰᱮ ᱯᱟᱥᱮ ᱨᱮᱱ ᱯᱮᱲᱟ ᱯᱚᱨᱵᱷᱩ ᱴᱷᱮᱱ ᱠᱷᱚᱱ ᱪᱮᱪᱮᱫ ᱨᱮᱜᱮᱭ ᱛᱟᱦᱮᱱᱟ᱾ ᱤᱱᱟᱹ ᱠᱟᱛᱮ ᱜᱤᱫᱽᱨᱟᱹ ᱫᱚ ᱫᱚᱥᱟᱨ ᱫᱷᱟᱯ ᱨᱮᱭ ᱦᱤᱡᱩᱜ ᱠᱟᱱᱟ᱾ 3 ᱵᱚᱪᱷᱚᱨ ᱩᱢᱮᱨ ᱠᱷᱚᱱ ᱜᱤᱫᱽᱨᱟᱹ ᱫᱚ ᱚᱲᱟᱜ ᱟᱨ ᱟᱛᱳ ᱥᱤᱢᱟᱹ ᱠᱷᱚᱱ ᱛᱷᱚᱲᱟ ᱥᱟᱺᱜᱤᱧ ᱨᱮ ᱢᱮᱱᱟᱜ ᱥᱠᱩᱞ ᱛᱮᱭ ᱥᱮᱱᱚᱜ ᱦᱤᱡᱩᱜ ᱮ ᱮᱦᱚᱵᱚᱜ ᱠᱟᱱᱟ᱾ ᱥᱠᱩᱞ ᱫᱚ ᱪᱮᱪᱮᱫ ᱢᱟᱦᱟᱥᱚᱭ ᱵᱟᱝᱠᱷᱟᱱ ᱪᱮᱪᱮᱫ ᱫᱟᱹᱭ ᱠᱚ ᱠᱷᱚᱱ ᱟᱠᱷᱚᱨ ᱜᱮᱭᱟᱱ ᱮ ᱥᱮᱬᱟᱭᱟ᱾ ᱢᱤᱫᱴᱮᱱ ᱠᱟᱛᱷᱟ ᱞᱟᱹᱭ ᱞᱮᱠ ᱡᱟᱹᱨᱩᱲᱟ, ᱢᱮᱫ ᱢᱟᱨᱥᱟᱞᱟᱱ ᱜᱚ-ᱵᱟᱵᱟ ᱠᱚᱫᱚ ᱥᱠᱩᱞ ᱥᱮᱱᱚᱜ ᱢᱟᱲᱟᱝ ᱨᱮᱜᱮ ᱚᱱᱟ ᱟᱠᱷᱚᱨ ᱠᱚ ᱥᱮᱬᱟ ᱚᱪᱚᱭᱮᱫ ᱠᱚᱣᱟ᱾ ᱥᱚᱢᱟᱡᱽ ᱥᱚᱝᱥᱟᱨ ᱨᱮᱱ ᱡᱟᱹᱥᱛᱤ ᱠᱟᱭ ᱵᱟᱵᱟ ᱦᱚᱲ ᱜᱮ ᱚᱲᱟᱜ ᱵᱟᱦᱨᱮ ᱨᱮᱭᱟᱜ ᱠᱟᱹᱢᱤ ᱠᱟᱡᱽ ᱨᱮ ᱵᱮᱥᱛᱚ ᱠᱚ ᱛᱟᱦᱮᱱᱟ᱾ ᱚᱱᱠᱟᱱ ᱚᱵᱚᱥᱛᱟ ᱨᱮ ᱜᱤᱫᱽᱨᱟᱹᱣᱟᱜ ᱥᱟᱱᱟᱢ ᱞᱮᱠᱟᱱ ᱠᱟᱹᱢᱤ ᱜᱮ ᱮᱸᱜᱟᱛ ᱦᱚᱲ ᱜᱮ ᱥᱟᱢᱵᱲᱟᱣ ᱦᱩᱭᱩᱜ ᱛᱟᱵᱚᱱᱟ᱾ ᱱᱚᱰᱮ ᱢᱤᱫᱴᱮᱱ ᱠᱟᱛᱷᱟ ᱫᱤᱥᱟᱹᱭ ᱞᱮᱠ ᱛᱟᱵᱚᱱᱟ ᱡᱮ ᱢᱤᱫᱴᱮᱱ ᱜᱷᱟᱨᱚᱸᱡᱽ ᱨᱮᱱ ᱪᱟᱞᱟᱣ ᱵᱟᱱᱟᱣ ᱫᱚ ᱚᱱᱟ ᱜᱷᱟᱨᱚᱸᱡᱽ ᱨᱮᱱ ᱡᱩᱨᱤᱯᱟᱹᱨᱤ ᱜᱮ᱾ ᱱᱩᱠᱤᱱ ᱪᱮᱛᱟᱱ ᱜᱮ ᱜᱤᱫᱽᱨᱟᱹ ᱠᱚᱣᱟᱜ ᱫᱟᱨᱟᱭ ᱫᱤᱱ ᱫᱚ ᱴᱮᱦᱟᱰ ᱟᱠᱟᱱᱟ᱾ ᱟᱵᱚ ᱵᱚᱱ ᱵᱟᱰᱟᱭᱟ, ᱥᱤᱠᱷᱱᱟᱹᱛ ᱫᱚ ᱡᱤᱭᱚᱱ ᱨᱮᱭᱟᱜ ᱢᱤᱫ ᱢᱟᱨᱟᱝ ᱦᱤᱸᱥ ᱠᱟᱱᱟ᱾ ᱥᱤᱠᱷᱱᱟᱹᱛ ᱫᱚ ᱥᱚᱢᱟᱡᱽ ᱨᱮ ᱢᱮᱱᱟᱜ ᱵᱩᱜᱤ ᱵᱟᱹᱲᱤᱡ ᱩᱨᱩᱢ ᱫᱟᱲᱮ ᱮᱢᱟ ᱵᱚᱱᱟ᱾ ᱱᱚᱣᱟ ᱫᱚ ᱢᱤᱫ ᱢᱟᱱᱣᱟ ᱵᱩᱫ ᱟᱹᱠᱤᱞ ᱛᱮᱭ ᱯᱮᱨᱮᱡ ᱯᱩᱨᱩᱱᱮ ᱛᱮ ᱟᱡᱟᱜ ᱫᱟᱭᱤᱠ ᱠᱟᱹᱢᱤ ᱯᱩᱨᱟᱹᱣ ᱞᱟᱹᱜᱤᱫ ᱛᱮ ᱥᱟᱯᱲᱟᱣ ᱤᱫᱤᱭᱟ᱾ ᱥᱤᱠᱷᱱᱟᱹᱛ ᱵᱮᱜᱚᱨ ᱡᱤᱭᱚᱱ ᱫᱚ ᱵᱤᱱ ᱯᱩᱨᱩᱱ ᱜᱮ ᱛᱟᱦᱮᱱᱟ᱾ ᱡᱟᱦᱟᱸᱭ ᱜᱚ ᱵᱟᱵᱟ ᱜᱤᱫᱽᱨᱟᱹᱣᱟᱜ ᱥᱤᱠᱷᱱᱟᱹᱛ ᱨᱮᱭᱟᱜ ᱪᱮᱫ ᱜᱮ ᱵᱟᱭ ᱵᱮᱵᱚᱥᱛᱷᱟᱭ, ᱩᱱᱤ ᱫᱚ ᱠᱟᱹᱭᱫᱤ ᱵᱟᱨᱟᱠ ᱠᱤᱱ ᱞᱮᱠᱷᱟᱜᱼᱟ᱾ ᱪᱮᱫᱟᱜ ᱡᱮ ᱥᱤᱠᱷᱱᱟᱹᱛ ᱫᱚ ᱱᱚᱝᱠᱟᱱ ᱢᱤᱫᱴᱮᱱ ᱢᱟᱨᱥᱟᱞ ᱠᱟᱱᱟ, ᱡᱟᱦᱟᱸ ᱫᱚ ᱢᱟᱱᱣᱟᱣᱟᱜ ᱡᱤᱭᱚᱱ ᱧᱩᱛ ᱠᱷᱚᱱ ᱢᱟᱨᱥᱟᱞ ᱰᱟᱦᱟᱨ ᱛᱮ ᱤᱫᱤᱭᱮᱫ ᱠᱟᱱᱟ᱾ ᱱᱚᱣᱟ ᱦᱚᱛᱮ ᱛᱮᱜᱮ ᱥᱤᱠᱷᱱᱟᱹᱛ ᱫᱚ ᱢᱤᱢᱤᱫ ᱜᱤᱫᱽᱨᱟᱹ ᱠᱚᱣᱟᱜ ᱵᱩᱱᱤᱭᱟᱫᱤ ᱟᱹᱭᱫᱟᱹᱨᱤ ᱠᱟᱱᱟ ᱟᱨ ᱚᱱᱟ ᱵᱮᱵᱚᱥᱛᱷᱟ ᱫᱚ ᱜᱚᱜᱚ ᱵᱟᱵᱟ ᱛᱟᱹᱠᱤᱱᱟᱜ ᱞᱮᱠ ᱠᱟᱹᱢᱤ ᱠᱟᱱᱟ᱾ ᱥᱠᱩᱞ ᱡᱤᱭᱚᱱ ᱨᱮᱭᱟᱜ ᱚᱞᱚᱜ ᱯᱟᱲᱦᱟᱜ ᱪᱮᱫ ᱡᱚᱝ ᱨᱮ ᱮᱠᱮᱱ ᱪᱮᱪᱮᱫ ᱢᱟᱦᱟᱥᱚᱭ ᱪᱮᱛᱟᱱ ᱨᱮ ᱴᱮᱦᱟᱰ ᱞᱮᱱ ᱠᱷᱟᱱ ᱫᱚ ᱵᱟᱝ ᱦᱩᱭᱩᱜᱼᱟ᱾ ᱜᱤᱫᱽᱨᱟᱹ ᱢᱚᱡᱽ ᱛᱮ ᱯᱟᱲᱦᱟᱜ ᱠᱟᱱᱟ ᱥᱮ ᱵᱟᱝ, ᱚᱱᱟ ᱞᱟᱹᱜᱤᱫ ᱛᱮ ᱜᱚᱜᱚ ᱵᱟᱵᱟ ᱛᱟᱹᱠᱤᱱ ᱫᱚ ᱟᱣᱫᱷᱟᱱ ᱨᱮ ᱛᱟᱦᱮᱱ ᱡᱟᱹᱨᱩᱲ ᱛᱟᱹᱠᱤᱱᱟ᱾ ᱦᱟᱨᱟ ᱨᱟᱠᱟᱵᱚᱜ ᱯᱟᱹᱴᱷᱩᱣᱟᱹ ᱜᱤᱫᱽᱨᱟᱹ ᱠᱚᱣᱟᱜ ᱡᱤᱭᱚᱱ ᱨᱮ ᱟᱭᱢᱟ ᱞᱮᱠᱟᱱᱟᱜ ᱦᱚᱭ ᱵᱷᱟᱨᱰᱩ ᱦᱤᱡᱩᱜᱼᱟ᱾ ᱚᱱᱟ ᱵᱤᱨᱵᱟᱶ ᱛᱮ ᱵᱟᱞᱮ ᱰᱚᱜᱮ ᱦᱩᱪᱟᱹᱜ ᱨᱟᱹᱯᱩᱫ ᱫᱟᱲᱮᱭᱟᱜᱼᱟ᱾ ᱚᱱᱟ ᱞᱮᱠᱟᱛᱮ ᱛᱟᱠ ᱛᱟᱠ ᱨᱮ ᱜᱤᱫᱽᱨᱟᱹ ᱨᱮᱱ ᱥᱠᱩᱞ ᱢᱟᱦᱟᱥᱚᱭ ᱠᱚ ᱥᱟᱶᱛᱮ ᱧᱟᱯᱟᱢᱚᱜ ᱫᱚ ᱡᱟᱹᱨᱩᱲ ᱜᱮᱭᱟ᱾ ᱮᱱ ᱠᱟᱛᱷᱟᱭ ᱟᱹᱠᱤᱱ ᱨᱮᱱ ᱜᱤᱫᱽᱨᱟᱹ ᱫᱚ ᱪᱮᱫ ᱞᱮᱠᱟᱭ ᱯᱟᱲᱦᱟᱜ ᱠᱟᱱᱟ, ᱚᱱᱟ ᱵᱟᱰᱟᱭ ᱡᱚᱝ ᱞᱟᱹᱜᱤᱫ᱾ ᱫᱤᱱᱟᱹᱢ ᱦᱤᱞᱳᱜ ᱨᱮᱭᱟᱜ ᱵᱮᱥᱛᱚ ᱡᱤᱵᱚᱱ ᱨᱮ ᱟᱵᱚ ᱜᱚ ᱵᱟᱵᱟ ᱫᱚ ᱴᱷᱤᱠ ᱞᱮᱠᱟ ᱜᱤᱫᱽᱨᱟᱹ ᱵᱟᱵᱚᱱ ᱢᱮᱫ ᱞᱩᱛᱩᱨ ᱟᱠᱚ ᱠᱟᱱᱟ, ᱚᱠᱟ ᱫᱚ ᱟᱥᱠᱮᱛ ᱚᱱᱦᱮᱲᱟ ᱠᱷᱟᱹᱛᱤᱨ ᱜᱤᱫᱽᱨᱟᱹᱣᱟᱜ ᱚᱞᱚᱜ ᱯᱟᱲᱦᱟᱣ ᱤᱫᱤ ᱠᱟᱛᱮ ᱠᱷᱚᱡᱽ ᱛᱚᱞᱟᱥ ᱵᱟᱵᱚᱱ ᱦᱟᱛᱟᱣ ᱫᱟᱲᱮᱭᱟᱜ ᱠᱟᱱᱟ᱾ ᱱᱚᱝᱠᱟᱛᱮ ᱜᱤᱫᱽᱨᱟᱹ ᱵᱟᱹᱲᱤᱡ ᱚᱨᱡᱚ ᱠᱚ ᱟᱹᱜᱩ ᱞᱮᱠᱷᱟᱱ, ᱚᱱᱟ ᱧᱮᱞᱛᱮ ᱟᱭᱢᱟ ᱜᱚ ᱵᱟᱵᱟ ᱜᱮ ᱟᱪᱠᱟ ᱜᱮᱠᱚ ᱨᱟᱸᱜᱟᱣ ᱟᱨ ᱜᱤᱫᱽᱨᱟᱹ ᱠᱚ ᱨᱩᱦᱮᱫ ᱮᱫ ᱠᱚᱣᱟ᱾ ᱱᱚᱣᱟ ᱛᱮᱫᱚ ᱜᱤᱫᱽᱨᱟᱹᱣᱟᱜ ᱢᱚᱱᱮ ᱨᱮ ᱵᱟᱹᱲᱤᱡ ᱚᱨᱥᱚᱝ ᱯᱟᱲᱟᱣ ᱫᱟᱲᱮᱭᱟᱜᱼᱟ᱾ ᱱᱚᱝᱠᱟᱱ ᱚᱠᱛᱮ ᱨᱮ ᱜᱤᱫᱽᱨᱟᱹ ᱢᱚᱱᱮ ᱡᱤᱣᱤ ᱨᱮ ᱡᱮᱢᱚᱱ ᱫᱟᱲᱮ ᱠᱚ ᱧᱟᱢ, ᱚᱱᱠᱟ ᱞᱮᱠᱟ ᱨᱟᱹᱥᱠᱟᱹ ᱠᱟᱛᱷᱟ ᱛᱮ ᱩᱥᱠᱩᱨ ᱠᱚ ᱦᱩᱭᱩᱜᱼᱟ᱾ ᱱᱤᱭᱟᱹ ᱠᱚ ᱫᱤᱱ ᱨᱮ ᱟᱵᱚ ᱟᱛᱳ ᱚᱲᱟᱜ ᱨᱮᱱ ᱟᱭᱢᱟ ᱜᱤᱫᱽᱨᱟᱹ ᱜᱮ ᱥᱠᱩᱞ ᱛᱮ ᱵᱟᱵᱚᱱ ᱠᱩᱞᱮᱫ ᱠᱚᱣᱟ, ᱟᱭᱢᱟ ᱞᱮᱠᱟᱱ ᱜᱷᱟᱨᱚᱸᱡᱤᱭᱟᱹ ᱠᱟᱨᱚᱱ ᱛᱮ᱾ ᱱᱚᱝᱠᱟ ᱫᱚ ᱧᱮᱞ ᱟᱠᱟᱱᱟ, ᱜᱚ ᱵᱟᱵᱟ ᱛᱟᱹᱠᱤᱱ ᱵᱟᱱᱟ ᱦᱚᱲ ᱜᱮ ᱵᱟᱦᱨᱮ ᱛᱮ ᱠᱟᱹᱢᱤ ᱠᱤᱱ ᱩᱰᱩᱝᱚᱜ ᱠᱟᱱᱟ᱾ ᱚᱲᱟᱜ ᱨᱮᱭᱟᱜ ᱠᱟᱹᱢᱤ ᱠᱚ ᱥᱟᱢᱴᱟᱣ ᱞᱟᱹᱜᱤᱫ ᱠᱩᱲᱤ ᱜᱤᱫᱽᱨᱟᱹ ᱠᱚᱫᱚ ᱥᱠᱩᱞ ᱛᱮ ᱵᱟᱵᱚᱱ ᱠᱩᱞᱮᱫ ᱠᱚᱣᱟ᱾ ᱱᱚᱣᱟ ᱛᱮ ᱟᱵᱚᱣᱟᱜ ᱥᱚᱢᱟᱡᱽ ᱞᱟᱦᱟᱱᱛᱤ ᱰᱟᱦᱟᱨ ᱨᱮ ᱟᱹᱰᱤ ᱢᱟᱨᱟᱝ ᱴᱷᱟᱠᱮᱫᱟᱜ ᱥᱤᱨᱡᱟᱹᱣ ᱫᱟᱲᱮᱭᱟᱜᱼᱟ᱾ ᱟᱛᱳ ᱚᱲᱟᱜ ᱨᱮᱱ ᱢᱤᱢᱤᱫ ᱜᱤᱫᱽᱨᱟᱹ ᱚᱞᱚᱜ ᱯᱟᱲᱦᱟᱜ ᱞᱟᱹᱜᱤᱫ ᱥᱠᱩᱞ ᱛᱮᱵᱚᱱ ᱠᱩᱞ ᱠᱚᱣᱟ, ᱩᱱ ᱦᱟᱹᱵᱤᱡ ᱜᱮ ᱟᱵᱚ ᱫᱚ ᱛᱟᱭᱚᱢ ᱨᱮᱜᱮ ᱵᱚᱱ ᱛᱟᱦᱮᱱᱟ᱾ ᱥᱚᱢᱟᱡᱽ ᱞᱟᱦᱟᱭ ᱛᱟᱵᱚᱱ ᱞᱟᱹᱜᱤᱫ ᱟᱵᱚ ᱥᱟᱱᱟᱢ ᱜᱚᱜᱚ ᱠᱚ ᱞᱟᱦᱟ ᱦᱤᱡᱩᱜ ᱦᱩᱭᱩᱜ ᱛᱟᱵᱚᱱᱟ᱾ ᱮᱦᱚᱵ ᱨᱮᱜᱮ ᱵᱚᱱ ᱞᱟᱹᱭ ᱟᱠᱟᱫ ᱠᱟᱛᱷᱟ ᱠᱚ, ᱮᱸᱜᱟᱛ ᱡᱚᱱᱟ ᱜᱮ ᱜᱤᱫᱽᱨᱟᱹ ᱨᱮᱱ ᱯᱟᱹᱦᱤᱞ ᱪᱮᱪᱮᱫᱤᱡ ᱠᱟᱱᱟᱭ, ᱱᱚᱣᱟ ᱫᱚ ᱟᱞᱚ ᱵᱚᱱ ᱦᱤᱲᱤᱧᱟ᱾ ᱛᱤᱦᱤᱧ ᱨᱮᱱ ᱠᱩᱲᱤ ᱜᱤᱫᱽᱨᱟᱹ ᱚᱞᱚᱜ ᱯᱟᱲᱦᱟᱜ ᱪᱮᱫ ᱞᱮᱠᱷᱟᱱ ᱫᱟᱨᱟᱭ ᱫᱤᱱ ᱨᱮ ᱩᱱᱤ ᱜᱮ ᱪᱮᱪᱮᱫᱤᱡ ᱞᱮᱠᱟᱛᱮ ᱠᱟᱹᱢᱤ ᱵᱷᱟᱨᱮ ᱟᱛᱟᱝ ᱫᱟᱲᱮᱭᱟᱜᱼᱟ᱾ ᱩᱱ ᱟᱹᱱᱤᱡ ᱜᱮ ᱥᱚᱢᱟᱡᱽ ᱠᱷᱚᱱ ᱱᱤᱨᱟᱠᱠᱷᱚᱨ ᱨᱮᱭᱟᱜ ᱧᱩᱛ ᱥᱟᱦᱟᱜ ᱛᱮ ᱥᱤᱠᱷᱱᱟᱹᱛ ᱢᱟᱨᱥᱟᱞ ᱵᱟᱢᱵᱮᱨᱚᱜᱼᱟ᱾ ᱟᱭᱳ ᱜᱮ ᱜᱤᱫᱽᱨᱟᱹ ᱨᱮᱱ ᱯᱳᱭᱞᱳ ᱢᱟᱪᱮᱫ᱾ ᱱᱚᱣᱟ ᱥᱟᱛᱟᱢ ᱵᱟᱵᱚᱛ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱡᱳᱥᱮᱯᱷᱤᱱᱟ ᱦᱮᱢᱵᱽᱨᱚᱢ᱾ ᱱᱤᱭᱟᱹ ᱛᱟᱭᱚᱢ ᱞᱟᱜᱽᱲᱮ ᱥᱮᱨᱮᱧ, ᱥᱮᱨᱮᱧ ᱮᱫᱟᱭ ᱨᱚᱵᱤᱱᱫᱨᱚᱱᱟᱛᱷ ᱦᱟᱸᱥᱫᱟ᱾ ᱯᱩᱨᱩᱫᱷᱩᱞ ᱠᱚ ᱢᱮᱢᱮᱱ ᱠᱟᱱ ᱨᱚᱢᱚᱡᱽ ᱟᱠᱷᱲᱟ ᱡᱩᱢᱤᱫᱟ, ᱵᱚᱸᱡᱚᱲ ᱛᱮᱜᱮ ᱪᱟᱵᱟᱜ ᱠᱟᱱ ᱨᱟᱹᱥᱠᱟᱹ ᱨᱚᱢᱚᱡᱟ᱾ ᱵᱚᱸᱡᱚᱲ ᱛᱮᱜᱮ ᱪᱟᱵᱟᱜ ᱠᱟᱱ ᱨᱟᱹᱥᱠᱟᱹ ᱨᱚᱢᱚᱡᱟ᱾ ᱱᱟᱦᱟᱜ ᱠᱚᱠᱚ ᱢᱮᱢᱮᱱ ᱠᱟᱱ ᱨᱚᱢᱚᱡᱽ ᱟᱠᱷᱲᱟ ᱡᱩᱲᱩᱱᱮ, ᱟᱹᱨᱩ ᱯᱷᱮᱨᱟᱣ ᱮᱦᱚᱵᱟᱭᱮᱱ ᱮᱱᱮᱡ ᱥᱮᱨᱮᱧ ᱨᱮ᱾ ᱟᱹᱨᱩ ᱯᱷᱮᱨᱟᱣ ᱮᱦᱚᱵᱮᱱ ᱮᱱᱮᱡ ᱥᱮᱨᱮᱧ ᱨᱮ᱾ ᱯᱩᱨᱩᱫᱷᱩᱞ ᱠᱚ ᱢᱮᱢᱮᱱ ᱠᱟᱱ ᱨᱚᱢᱚᱡᱽ ᱟᱠᱷᱲᱟ ᱡᱩᱢᱤᱫᱟ, ᱵᱚᱸᱡᱚᱲ ᱛᱮᱜᱮ ᱪᱟᱵᱟᱜ ᱠᱟᱱ ᱨᱟᱹᱥᱠᱟᱹ ᱨᱚᱢᱚᱡᱟ᱾ ᱵᱚᱸᱡᱚᱲ ᱛᱮᱜᱮ ᱪᱟᱵᱟᱜ ᱠᱟᱱ ᱨᱟᱹᱥᱠᱟᱹ ᱨᱚᱢᱚᱡᱟ᱾ ᱱᱟᱦᱟᱜ ᱠᱚᱠᱚ ᱢᱮᱢᱮᱱ ᱠᱟᱱ ᱨᱚᱢᱚᱡᱽ ᱟᱠᱷᱲᱟ ᱡᱩᱲᱩᱱᱮ, ᱟᱹᱨᱩ ᱯᱷᱮᱨᱟᱣ ᱮᱦᱚᱵ ᱟᱠᱟᱱ ᱮᱱᱮᱡ ᱥᱮᱨᱮᱧ ᱨᱮ᱾ ᱟᱹᱨᱩ ᱯᱷᱮᱨᱟᱣ ᱮᱦᱚᱵ ᱟᱠᱟᱱ ᱮᱱᱮᱡ ᱥᱮᱨᱮᱧ ᱨᱮ᱾ ᱯᱩᱨᱩᱫᱷᱩᱞ ᱠᱚ ᱢᱮᱢᱮᱱ ᱠᱟᱱᱟ, ᱨᱚᱢᱚᱡᱽ ᱟᱠᱷᱲᱟ ᱡᱩᱢᱤᱛᱟ ᱵᱚᱸᱡᱚᱲ ᱛᱮᱜᱮ ᱪᱟᱵᱟ ᱠᱟᱱᱟ, ᱨᱚᱢᱚᱡᱽ ᱟᱠᱷᱲᱟ ᱵᱚᱸᱡᱚᱲ ᱛᱮᱜᱮ ᱪᱟᱵᱟ ᱠᱟᱱᱟ, ᱨᱮᱞᱮᱠᱟ ᱨᱚᱢᱚᱡᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱩᱱᱥᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱞᱚᱴᱟ ᱨᱮ ᱫᱟᱜ ᱡᱩᱨᱤ ᱛᱟᱝ ᱢᱮ᱾ ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ, ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ, ᱯᱮᱲᱟ ᱡᱩᱨᱤ ᱠᱚ ᱦᱮᱡ ᱟᱠᱟᱱᱟ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ᱾ ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ᱾ ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱢᱩᱱᱥᱤ ᱦᱮᱢᱵᱨᱚᱢ ᱟᱨ ᱥᱟᱶᱛᱮᱱ ᱠᱚ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾